ᱡᱚᱦᱟᱨ ᱥᱟᱱᱟᱢ ᱠᱚᱜᱮ, ᱤᱧᱟᱹᱜ ᱱᱟᱣᱟ ᱢᱤᱱᱤ ᱵᱷᱞᱚᱜ ᱨᱮ ᱥᱟᱹᱜᱩᱱ ᱫᱟᱨᱟᱢ᱾ ᱵᱮᱠᱜᱨᱟᱣᱩᱱᱰ ᱵᱷᱮᱜᱟᱨ ᱜᱮᱯᱮ ᱧᱮᱞ ᱮᱫᱟ ᱥᱮ? ᱟᱥᱚᱞᱮ ᱦᱳᱥᱴᱮᱞ ᱤᱧ ᱦᱮᱡ ᱟᱠᱟᱱᱟ᱾ ᱟᱨ ᱱᱚᱜᱼᱚᱭ ᱛᱤᱧ ᱤᱧᱟᱹᱜ ᱨᱩᱢ᱾ ᱱᱟᱯᱟᱭ ᱜᱮᱭᱟ ᱥᱮ? ᱥᱟᱹᱛ ᱥᱟᱯᱲᱟᱣ ᱠᱟᱛᱮ ᱪᱟᱞᱟᱜ ᱦᱩᱭᱩᱜ ᱠᱟᱱᱟ ᱰᱤᱯᱟᱨᱴᱢᱮᱱᱴ᱾ ᱛᱮᱦᱮᱧ ᱢᱤᱫᱴᱟᱝ ᱫᱟᱫᱟᱣᱟᱜ ᱵᱷᱟᱭᱵᱟ ᱢᱮᱱᱟᱜ ᱛᱟᱭᱟ᱾ ᱫᱤᱱᱟᱹᱢ ᱫᱤᱱ ᱞᱮᱠᱟᱜᱮ ᱚᱢᱤᱛᱟ ᱛᱟᱠᱚ ᱛᱟᱺᱜᱤ ᱛᱟᱺᱜᱤ ᱛᱤᱧ ᱞᱟᱸᱜᱟ ᱪᱟᱵᱟᱣ ᱟᱠᱟᱱᱟ᱾ ᱡᱟᱠ ᱜᱮ, ᱚᱯᱮᱞᱟ ᱚᱱᱛᱚᱛᱚ ᱴᱷᱤᱠ ᱴᱟᱭᱤᱢ ᱨᱮ ᱦᱮᱡ ᱟᱠᱟᱱᱟᱭ᱾ ᱛᱟᱲᱟᱛᱟᱲᱤ ᱛᱮ ᱡᱚᱢ ᱵᱟᱝ ᱦᱩᱭ ᱟᱠᱟᱱᱟ᱾ ᱚᱱᱟ ᱦᱚᱛᱮᱡ ᱛᱮ ᱵᱤᱥᱱᱩ ᱟᱠᱚ ᱦᱳᱥᱴᱮᱞ ᱨᱮᱱᱟᱜ ᱯᱷᱮᱢᱟᱥ ᱞᱩᱪᱤ ᱜᱷᱩᱜᱽᱱᱤ ᱟᱹᱜᱩ ᱟᱠᱟᱫ ᱞᱮᱭᱟᱭ᱾ ᱚᱱᱟᱜᱮ ᱡᱚᱢ ᱵᱟᱲᱟ ᱠᱟᱛᱮ ᱨᱩᱢ ᱥᱮᱫ ᱛᱮᱞᱮ ᱪᱟᱞᱟᱣ ᱮᱱᱟ᱾ ᱡᱚᱛᱷᱟᱛ ᱚᱠᱛᱚ ᱨᱮ ᱵᱷᱟᱭᱵᱟ ᱦᱚᱸ ᱮᱛᱚᱦᱚᱵ ᱮᱱᱟ᱾ ᱱᱤᱭᱟᱹ ᱵᱟᱨ ᱫᱚ ᱵᱟᱸᱠᱩᱲᱟ ᱤᱭᱩᱱᱤᱵᱷᱟᱨᱥᱤᱴᱤ ᱠᱷᱚᱱ ᱯᱷᱚᱴᱤ ᱜᱚᱢᱠᱮ ᱦᱮᱡ ᱟᱠᱟᱱᱟᱭ ᱯᱮᱲᱟ ᱞᱮᱠᱟᱛᱮ᱾ ᱫᱟᱫᱟᱣᱟᱜ PhD research ᱥᱟᱛᱟᱢ ᱛᱟᱦᱮᱸ ᱠᱟᱱ ᱛᱟᱭᱟ ᱥᱟᱱᱛᱟᱲ ᱥᱟᱶᱛᱟ ᱨᱮ ᱮᱱᱮᱡ ᱥᱮᱨᱮᱧ ᱨᱮᱭᱟᱜ ᱢᱤᱫ ᱯᱚᱯᱚᱲᱦᱚᱱ᱾ ᱟᱡᱟᱜ ᱨᱤᱥᱟᱨᱪ ᱥᱟᱛᱟᱢ ᱨᱮᱭᱟᱜ ᱵᱷᱩᱢᱤᱠᱟ ᱠᱚ ᱯᱟᱲᱦᱟᱣ ᱟᱸᱡᱚᱢᱟᱫ ᱞᱮᱭᱟᱭ ᱢᱚᱡᱽ ᱜᱮ᱾ ᱚᱱᱟ ᱛᱟᱭᱚᱢ ᱥᱟᱱᱟᱢ ᱠᱚᱜᱮ ᱠᱩᱠᱞᱤ ᱞᱮ ᱫᱚᱦᱚ ᱞᱮᱫᱟ ᱫᱟᱫᱟ ᱴᱷᱮᱱ, ᱡᱟᱦᱟᱸ ᱠᱚᱨᱮᱱᱟᱜ ᱛᱮᱞᱟ ᱫᱟᱫᱟ ᱢᱚᱡᱽ ᱜᱮ ᱮᱢ ᱟᱠᱟᱫ ᱞᱮᱭᱟᱭ᱾ 5 ᱵᱚᱪᱷᱚᱨ ᱫᱷᱚᱨᱮ ᱨᱤᱥᱟᱨᱪ ᱟᱠᱟᱫ ᱥᱟᱛᱟᱢ ᱵᱟᱨᱮᱛᱮ ᱱᱚᱝᱠᱟ ᱛᱤᱸᱜᱩ ᱠᱟᱛᱮ ᱞᱟᱹᱭ ᱟᱨ ᱠᱩᱠᱞᱤ ᱨᱮᱭᱟᱜ ᱛᱮᱞᱟ ᱮᱢ ᱟᱹᱰᱤ ᱵᱚᱛᱚᱨ ᱜᱮ, ᱱᱚᱣᱟ ᱫᱚ ᱤᱧᱤᱧ ᱢᱚᱱᱮᱭᱟ᱾ ᱵᱷᱟᱭᱵᱟ ᱢᱩᱪᱟᱹᱫ ᱨᱮ ᱫᱟᱫᱟ ᱡᱚᱛᱚ ᱦᱚᱲ ᱞᱟᱹᱜᱤᱫ ᱴᱤᱯᱷᱤᱱ ᱨᱮᱱᱟᱜ ᱵᱮᱵᱚᱥᱛᱷᱟ ᱟᱠᱟᱫ ᱛᱟᱦᱮᱸᱫ᱾ ᱚᱱᱟ ᱠᱚ ᱡᱚᱢ ᱵᱟᱲᱟ ᱠᱟᱛᱮ ᱜᱮ ᱯᱷᱳᱴᱳ ᱥᱮᱥᱚᱱ ᱛᱟᱞᱟᱛᱮ ᱛᱮᱦᱮᱧᱟᱜ ᱠᱟᱹᱢᱤ ᱦᱚᱨᱟ ᱫᱚ ᱢᱩᱪᱟᱹᱫ ᱮᱱ ᱛᱟᱞᱮᱭᱟ᱾ ᱛᱚ ᱪᱚᱞᱚ, ᱛᱮᱦᱮᱧᱟᱜ ᱢᱤᱱᱤ ᱵᱷᱞᱚᱜ ᱫᱚ ᱱᱚᱰᱮ ᱦᱟᱹᱵᱤᱡ ᱜᱮ᱾